ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱱᱟᱜ ᱵᱚᱥᱛᱤᱭᱟ ᱯᱚᱲᱤᱭᱟ ᱠᱟᱱᱟ, ᱡᱟᱯᱟᱜ ᱫᱚ ᱦᱩᱭᱩᱜ ᱠᱟᱱᱟ ᱪᱤᱛᱨᱚᱰᱟ ᱥᱩᱨ ᱠᱟᱱᱟ᱾ ᱟᱨ ᱱᱚᱰᱮ ᱛᱮᱦᱮᱧ ᱟᱹᱰᱤ ᱜᱚᱴᱟᱝ ᱠᱷᱮᱞᱳᱰ ᱦᱩᱭᱩᱜ ᱠᱟᱱᱟ, ᱡᱟᱦᱟᱸ ᱠᱤ ᱯᱨᱚᱛᱷᱚᱢ ᱦᱩᱭᱱᱟ ᱵᱟᱪᱠᱚᱢ ᱢᱩᱧ ᱢᱮᱱᱟᱜᱼᱟ, ᱟᱨ ᱫᱟᱹᱲ ᱢᱮᱱᱟᱜᱼᱟ, ᱥᱞᱳ, ᱵᱟᱭᱤᱠ ᱥᱞᱳ, ᱱᱚᱰᱮ ᱦᱩᱭᱱᱟ ᱱᱤᱛᱚᱜ ᱢᱟᱛᱠᱚᱢ ᱦᱟᱞᱟᱝ, ᱩᱱᱟᱹᱜ ᱜᱟᱱ ᱠᱷᱮᱞ ᱦᱩᱭᱩᱜ ᱠᱟᱱᱟ᱾ ᱛᱚ ᱱᱤᱛᱚᱜ ᱧᱮᱞ ᱦᱚᱪᱚ ᱯᱮᱭᱟ ᱱᱚᱰᱮᱱᱟᱜ ᱛᱤᱱᱟᱹᱜ ᱪᱚᱨᱚᱠ ᱢᱚᱡᱟ ᱠᱷᱮᱞ ᱠᱚ ᱦᱩᱭᱩᱜ ᱠᱟᱱᱟ, ᱪᱮᱫ ᱞᱮᱠᱟ ᱠᱷᱮᱞ ᱠᱚ ᱦᱩᱭᱩᱜ ᱠᱟᱱᱟ, ᱛᱤᱱᱟᱹᱜ ᱠᱚ ᱜᱮᱫᱟᱨᱤᱝ ᱠᱟᱱᱟ, ᱪᱮᱫ ᱞᱮᱠᱟ ᱢᱚᱡᱟ ᱦᱩᱭᱩᱜ ᱠᱟᱱᱟ, ᱚᱱᱟ ᱠᱚ ᱱᱤᱛᱚᱜ ᱧᱮᱞ ᱦᱚᱪᱚ ᱯᱮᱭᱟ᱾ ᱛᱚᱵᱮ ᱱᱚᱣᱟ ᱵᱷᱤᱰᱤᱭᱳ ᱥᱠᱤᱯ ᱟᱞᱚ ᱯᱮ ᱥᱠᱤᱯᱟ, ᱯᱷᱮᱰᱟᱛ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱪᱮᱫ ᱵᱮᱥᱤᱠᱟᱞ ᱪᱮᱫ? ᱟᱨ ᱦᱟᱱᱟ ᱫᱷᱟᱨᱮ ᱢᱟ ᱰᱷᱟᱵᱩᱞ ᱦᱩᱭᱩᱜ ᱠᱟᱱᱟ᱾ ᱦᱟᱱᱟ ᱫᱷᱟᱨᱮ ᱫᱚ ᱰᱷᱟᱵᱩᱞ ᱦᱩᱭᱩᱜ ᱠᱟᱱᱟ, ᱚᱱᱟ ᱠᱷᱮᱞ ᱦᱩᱭᱩᱜ ᱠᱟᱱᱟ᱾ ᱛᱚ ᱟᱨ ᱱᱚᱰᱮ ᱫᱚ ᱚᱱᱟ ᱠᱷᱮᱞ ᱦᱩᱭᱩᱜ ᱠᱟᱱᱟ᱾ ᱛᱚ ᱵᱮᱥᱤᱠᱟᱞᱤ ᱰᱷᱟᱵᱩᱞ ᱫᱚ ᱵᱟᱝ, ᱤᱢᱯᱚᱨᱴᱮᱱᱴ ᱵᱟᱝ ᱠᱟᱱᱟ᱾ ᱱᱚᱰᱮ ᱧᱮᱞ ᱦᱚᱪᱚ ᱯᱮᱭᱟ ᱪᱮᱫ ᱠᱚ ᱠᱷᱮᱞ ᱦᱩᱭᱩᱜ ᱠᱟᱱᱟ, ᱚᱱᱟ ᱠᱷᱮᱞ ᱧᱮᱞ ᱦᱚᱪᱚ ᱯᱮᱭᱟ᱾ ᱡᱚᱛᱚ ᱦᱚᱲ᱾ ᱦᱟᱯᱮ, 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 ᱟᱞᱚᱢ ᱫᱩᱲᱩᱵ ᱛᱟᱵᱚᱱ ᱛᱚ᱾ ᱦᱟᱯᱮ, ᱦᱟᱯᱮ, ᱦᱟᱸᱰᱮ ᱩᱥᱩᱞ᱾ ᱦᱟᱯᱮ, ᱟᱞᱚᱢ ᱫᱩᱲᱩᱵ ᱛᱟᱵᱚᱱ ᱛᱚ᱾ ᱮᱭ, ᱦᱟᱸᱰᱮ ᱪᱟᱹᱞᱩᱭ ᱠᱮᱜᱼᱟ᱾ ᱥᱮᱴᱟ, ᱥᱮᱴᱟ᱾ ᱡᱚᱛᱚ ᱜᱮ ᱚᱯᱮᱱᱤᱝ ᱨᱮ᱾ ᱱᱚᱰᱮ ᱠᱚ ᱟᱹᱰᱤ ᱡᱩᱛ ᱫᱟᱨᱮ ᱱᱚᱰᱮ ᱠᱚ ᱪᱷᱩᱴᱟᱹᱣ ᱠᱟᱱᱟ, ᱩᱱᱠᱤᱱ ᱢᱤᱫᱴᱟᱝ ᱵᱩᱦᱤᱱ, ᱟᱨ ᱱᱚᱰᱮ ᱢᱤᱫᱴᱮᱱ ᱦᱚᱭ ᱢᱤᱫᱴᱮᱱ ᱪᱷᱩᱴᱟᱹᱣ ᱠᱟᱱᱟ, ᱢᱟᱲᱟᱝ ᱠᱟᱱᱟ ᱫᱮᱠᱷᱤ ᱵᱟᱭ ᱪᱟᱹᱞᱩ ᱠᱟᱱᱟ ᱟᱹᱰᱤ ᱡᱩᱛ ᱫᱟᱨᱮ᱾ ᱱᱚᱰᱮ ᱠᱚᱢᱤᱴᱤ ᱠᱚᱲᱟ ᱠᱚ ᱜᱚᱴᱟ ᱢᱮᱱᱟᱜ ᱠᱚᱣᱟ, ᱪᱮᱠ ᱮᱫ ᱠᱚᱣᱟ ᱠᱚ, ᱢᱤᱢᱤᱫᱴᱟᱝ ᱛᱮ ᱱᱚᱰᱮ ᱢᱮᱱᱟᱜ ᱠᱚᱣᱟ᱾ ᱟᱨ ᱟᱹᱰᱤ ᱡᱩᱛ ᱫᱟᱨᱮ᱾ ᱡᱳᱨ ᱡᱳᱨ ᱱᱚᱰᱮ ᱵᱟᱪᱠᱚᱢ ᱧᱩ ᱪᱟᱹᱞᱩ ᱟᱠᱟᱱᱟ᱾ ᱚᱠᱚᱭ ᱠᱚ ᱢᱟᱲᱟᱝ ᱠᱟᱱᱟ, ᱚᱠᱚᱭ ᱠᱚ ᱛᱟᱭᱚᱢᱚᱜ ᱠᱟᱱᱟ᱾ ᱱᱚᱰᱮ ᱠᱚᱢᱤᱴᱤ ᱠᱚᱲᱟ ᱠᱟᱱᱟ ᱠᱚ᱾ ᱧᱮᱞ ᱠᱚᱣᱟ ᱠᱚ᱾ ᱦᱚᱲ ᱜᱚᱴᱟ ᱫᱷᱟᱨᱮ ᱫᱷᱟᱨᱮ ᱛᱮ ᱜᱚᱴᱟ ᱠᱚ ᱠᱚᱭᱚᱜ ᱠᱟᱜ ᱠᱚᱣᱟ᱾ ᱟᱨ ᱛᱤᱱ ᱡᱳᱨ ᱠᱚ ᱩᱧᱮᱜᱼᱟ᱾ ᱱᱚᱰᱮ ᱢᱟᱱᱮ ᱛᱤᱸᱜᱩ ᱟᱛᱮ ᱱᱚᱰᱮ ᱩᱧᱟ, ᱩᱸᱜᱩᱫ ᱟᱛᱮ ᱩᱧᱟ, ᱱᱚᱣᱟ ᱟᱹᱰᱤ ᱢᱚᱡᱟ ᱵᱩᱡᱷᱟᱹᱜ ᱠᱟᱱᱟ ᱧᱮᱞ ᱛᱮᱦᱚᱸ᱾ ᱱᱚᱰᱮ ᱫᱩᱲᱩᱵ ᱠᱟᱛᱮ ᱱᱚᱰᱮ ᱱᱩᱭ ᱦᱚᱸ ᱟᱹᱰᱤ ᱡᱳᱨᱮ ᱪᱷᱩᱴᱟᱹᱣ ᱠᱟᱱᱟ᱾ ᱚᱵᱚᱥᱥᱚ ᱱᱟᱥᱮᱱᱟᱜ ᱥᱞᱳ ᱫᱷᱟᱨᱟ ᱩᱧᱟ, ᱛᱚ ᱥᱯᱤᱰ ᱱᱚᱛᱮ ᱠᱚ ᱡᱩᱴᱤᱡ ᱠᱟᱫᱮᱭᱟ ᱢᱤᱫᱴᱟᱝ, ᱟᱹᱰᱤ ᱥᱯᱤᱰ ᱜᱮ ᱯᱩᱨᱟᱹ᱾ ᱮᱨ ᱠᱟᱛᱮ ᱩᱧ, ᱡᱷᱟᱹᱞ ᱩᱧ ᱠᱟᱜ ᱞᱮᱠᱟ ᱦᱚᱸ ᱧᱮᱞᱚᱜ ᱠᱟᱱᱟ᱾ ᱱᱚᱰᱮ ᱦᱚᱸ ᱟᱹᱰᱤ ᱡᱷᱟᱹᱞᱮ ᱩᱧ ᱠᱟᱜᱼᱟ᱾ ᱢᱚᱡᱟ ᱵᱩᱡᱷᱟᱹᱜ ᱠᱟᱱᱟ᱾ ᱱᱩᱭ ᱫᱚ ᱚᱠᱚᱭ ᱠᱚ ᱪᱟᱵᱟᱭᱮᱜᱼᱟ, ᱩᱱᱠᱩ ᱡᱚᱛᱚ ᱮᱢᱟ ᱠᱚ ᱠᱟᱱᱟ ᱢᱤᱢᱤᱫ ᱠᱟᱛᱮ᱾ ᱫᱟᱹᱲ ᱟᱛᱮ ᱱᱩᱭ ᱫᱚ ᱮᱢᱟ ᱠᱚ ᱠᱟᱱᱟ᱾ ᱱᱚᱰᱮ ᱠᱚ ᱠᱚᱢᱚᱜ ᱠᱟᱱᱟ ᱚᱠᱚᱭ ᱡᱟᱦᱟᱸ᱾ ᱟᱹᱰᱤ ᱢᱚᱡᱟ᱾ ᱯᱷᱟᱥᱴ ᱴᱟᱭᱤᱢ ᱱᱚᱣᱟ ᱵᱟᱪᱠᱚᱢ ᱧᱮᱞ ᱦᱩᱭᱩᱜ ᱠᱟᱱᱟ ᱵᱚᱥᱛᱤᱭᱟ ᱢᱟᱴᱷ ᱨᱮ᱾ ᱴᱟᱭᱤᱢ ᱫᱚ ᱱᱟᱜ ᱠᱚ ᱮᱢ ᱠᱟᱜ ᱠᱚᱣᱟ 5 ᱢᱤᱱᱤᱴ, ᱱᱚᱣᱟ 5 ᱢᱤᱱᱤᱴ ᱵᱷᱤᱛᱤᱨ ᱨᱮ ᱱᱚᱣᱟ ᱴᱟᱭᱤᱢ ᱵᱟᱪᱠᱚᱢ ᱠᱷᱮᱞ ᱫᱚ ᱦᱩᱭᱩᱜ ᱠᱟᱱᱟ᱾ ᱟᱨ ᱢᱤᱫ ᱱᱚᱰᱮ ᱠᱷᱟᱱ ᱜᱮ ᱞᱟᱹᱭ ᱠᱟᱛᱮ ᱥᱟᱹᱛᱚᱜᱼᱟ᱾ ଯେତେ ଲମ୍ବା ହେବ, ସେ ଲମ୍ବା ହେଲେ ସେ ଜିତିବ। 2 ᱢᱤᱱᱤᱴ 37 ᱥᱮᱠᱮᱱᱰ ᱦᱩᱭᱱᱟ ᱱᱚᱣᱟ ᱠᱷᱮᱞ ᱱᱤᱛᱚᱜ᱾ ବହୁତ ସୁନ୍ଦର, ବହୁତ ସୁନ୍ଦର। ଚାଲ, ଚାଲ। ᱵᱚᱱᱫ ᱠᱟᱜ ᱠᱚ ᱠᱷᱮᱞ ᱴᱟ᱾ ᱟᱹᱰᱤ ᱪᱮᱦᱨᱟ ᱵᱚᱱᱫ ᱠᱟᱜ ᱠᱚ ᱠᱷᱮᱞ᱾ ᱱᱤᱛᱚᱜ ᱵᱚᱱᱫ ᱠᱟᱱᱟ ᱠᱷᱮᱞ᱾ ᱡᱟᱦᱟᱸ ᱱᱤᱛᱚᱜ ᱚᱠᱚᱭ ᱫᱟᱲᱮᱭᱟᱜ ᱠᱟᱱᱟ᱾ ᱱᱚᱰᱮ ᱫᱚ ᱱᱟᱜ ᱢᱟᱯ ᱞᱟᱹᱜᱤᱫ ᱠᱚ ᱱᱚᱰᱮ ᱫᱚ ᱡᱟᱦᱟᱸᱭ ᱡᱷᱟᱹᱞ ᱠᱚ ᱩᱧ ᱟᱠᱟᱫᱼᱟ, ᱩᱱᱠᱩ ᱢᱤᱫᱴᱟᱝ ᱫᱚᱠᱚ ᱢᱟᱯ ᱠᱚᱛᱟ ᱠᱚ ᱞᱟᱹᱜᱤᱫ᱾ ᱢᱤᱫ ᱛᱮ ᱜᱚᱦᱚᱲ ᱠᱚᱯᱮ, ᱚᱠᱚᱭ ᱦᱟᱱᱮ ᱠᱚ ᱡᱷᱟᱹᱞᱩᱜ ᱠᱟᱱ, ᱩᱱᱠᱩ ᱜᱮ ᱫᱟᱲᱮᱭᱮᱱᱟᱭ᱾ ᱦᱟᱱᱮ ᱰᱚᱯᱚᱴ ᱚᱠᱚᱭ ᱩᱱᱤ ᱫᱚ ᱵᱟᱭ ᱵᱟᱲᱟᱭᱟ᱾ ᱱᱩᱠᱩ ᱱᱚᱰᱮ ᱢᱤᱫ ᱞᱟᱭᱤᱱ ᱨᱮ ᱛᱤᱸᱜᱩ ᱠᱟᱛᱮ ᱦᱟᱱᱛᱮ ᱜᱚᱦᱚᱲ ᱠᱚ, ᱚᱠᱚᱭ ᱡᱷᱟᱹᱞᱩᱜ ᱠᱟᱱᱟ ᱩᱱᱤ ᱜᱮ ᱫᱟᱲᱮᱭᱮᱱᱟ᱾ ᱚᱠᱚᱭ ᱡᱷᱟᱹᱞ ᱮᱱᱟ? ᱢᱟᱱᱮ ᱚᱠᱚᱭ ᱠᱚ ᱫᱟᱲᱮᱭᱟᱜ ᱠᱟᱱᱟ ᱱᱚᱰᱮ ᱠᱷᱚᱱᱟᱜ, ᱚᱱᱟ ᱡᱷᱟᱹᱞ ᱠᱷᱚᱱ ᱢᱟᱱᱮ ᱱᱚᱰᱮ ᱠᱚ ᱜᱚᱦᱚᱲᱮᱫ ᱠᱚᱣᱟ, ᱚᱠᱚᱭ ᱠᱩᱲᱤ ᱦᱚᱯᱚᱱᱟᱜ ᱡᱷᱟᱹᱞ ᱫᱟᱲᱮᱭᱟᱜ ᱠᱟᱱᱟ᱾ ᱦᱟᱯᱮ, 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 ᱦᱟᱯᱮ᱾ ᱱᱩᱭ ᱥᱮᱠᱮᱱᱰ ᱠᱟᱱᱟ, ᱟᱨ ᱢᱤᱫᱴᱮᱱ ᱢᱮᱱᱟᱭᱟ ᱦᱟᱱᱮ ᱯᱷᱟᱨᱥᱴ ᱠᱟᱱᱟ ᱚᱠᱚᱭ? ᱯᱷᱟᱥᱴ᱾ ᱦᱮᱸ, ᱯᱷᱟᱥᱴ ᱠᱟᱱᱟ᱾ ᱠᱷᱮᱞ ᱥᱴᱟᱨᱴ ᱮᱱᱟ᱾ ᱦᱟᱸᱰᱮ ᱢᱤᱫᱴᱮᱱ ᱠᱩᱲᱤ ᱧᱮᱞᱚ ᱵᱩᱨᱟᱹᱭ ᱥᱟᱵ ᱠᱟᱱᱟ᱾ ᱢᱚᱡᱟ ᱠᱟᱛᱮ ᱵᱩᱨᱟᱹᱭ ᱥᱟᱵ ᱠᱟᱱᱟ, ᱵᱩᱨᱟᱹᱭ ᱦᱟᱞᱟᱝ᱾ ᱟᱨ ᱱᱩᱭ ᱠᱩᱲᱤ ᱧᱮᱞᱚ ᱠᱩᱲᱤ ᱡᱟᱣᱨᱟ ᱠᱟᱱ ᱨᱮ᱾ ᱟᱨ ᱱᱩᱠᱩ ᱟᱢᱮᱨ ᱠᱚ ᱜᱚᱪᱟᱭ ᱫᱟᱠᱚ᱾ ᱚᱠᱚᱭ ᱠᱚ ᱯᱷᱟᱥᱴ ᱠᱟᱱᱟ ᱚᱸᱰᱮ ᱢᱟᱛᱠᱚᱢ ᱦᱟᱞᱟᱝ ᱨᱮ᱾ ᱫᱟᱹᱲ ᱟᱛᱮ, ᱟᱹᱰᱤ ᱫᱟᱹᱲ ᱟᱛᱮ ᱱᱚᱰᱮ ᱠᱚ ᱪᱷᱩᱴᱟᱹᱣ ᱠᱟᱱᱟ᱾ ᱠᱷᱩᱵ ᱢᱚᱡᱟ, ᱠᱷᱩᱵ ᱢᱚᱡᱟ ᱯᱟᱨᱴᱤᱥᱤᱯᱮᱴ᱾ ᱠᱷᱟᱹᱯᱟᱹᱨᱤ ᱟᱛᱮ ᱱᱚᱰᱮ ᱠᱚ ᱦᱟᱞᱟᱝ ᱮᱫᱟ ᱯᱩᱨᱟᱹ᱾ ᱢᱟᱹᱭ ᱜᱤᱫᱽᱨᱟᱹ ᱦᱟᱱᱛᱮ ᱱᱟᱛᱮ, ᱱᱤᱛᱚᱜ ᱴᱟᱭᱤᱢ ᱚᱵᱷᱟᱨ ᱟᱠᱟᱱᱟ᱾ ᱴᱟᱭᱤᱢ ᱚᱵᱷᱟᱨ ᱱᱤᱛᱚᱜ ᱦᱤᱥᱟᱹᱵ ᱫᱟᱠᱚ ᱢᱤᱫᱴᱮᱱ ᱛᱮ, ᱚᱠᱚᱭ ᱰᱷᱮᱨ ᱠᱚ ᱦᱟᱞᱟᱝ ᱠᱟᱱᱟ᱾ ବେଶୀ ଠେଲା ପେଲା ହବନି। ଦେଖି ଚାହିଁକି ଠେଲା ପେଲା ହବ, କାହିଁ ପଡି ପଡି ଯିବ, ହେଲା। ଦେଖି ଚାହିଁକି ଆରାମସେ ବାଛ। ବ୍ଲାକ୍ ଚଷମା ଯେଉଁମାନେ ଫାଷ୍ଟ ହେଇଛନ୍ତି, ଟିକେ ନାମ କୁହନ୍ତୁ। Ready? One, two. ବହୁତ ଯାହା ବହୁତ ଦେଖିବା ଘୋଡ଼ା ଭଳିଆ ଦୌଡ଼ିକି ମଧ୍ୟ ବର୍ତ୍ତମାନ ପୂର୍ବ ପଟକୁ ଯାଇକି ଦ୍ୱିତୀୟ ସ୍ଥାନକୁ ଦୌଡ଼ି ଦୌଡ଼ି କିଏ ବର୍ତ୍ତମାନ ସେଠି ଛୁଇଁକି ରିଟର୍ନ କରି ଆସିଛି, ସେଠି ଦେଖିବାର ବାକି ଅଛି। ବହୁତ ବଢ଼ିଆ ଜୋରଦାର କମ୍ପିଟିସନ ଚାଲିଛି। ଦେଖିବା କିଏ ପ୍ରଥମ ଦ୍ୱିତୀୟ ହେଉଛି। ଯାହା ପହଞ୍ଚି ସାରିଛନ୍ତି, ତାଙ୍କ ନାମ ଏଠି ଏଣ୍ଟ୍ରି କରାଯାଉ। ପ୍ରଥମ ଦ୍ୱିତୀୟ ନାମ ଏଣ୍ଟ୍ରି କରାଯାଉ। ମତେ ଲାଗୁଛି ଯାହା ବୋଧେ ଷ୍ଟାର୍ଟ ହେଇଗଲାଣି। ପାଦ ଲଗାଇଲା ମାନେ ଡିସ୍କ୍ୱାଲିଫାଏ, ଏତିକି ଜାଣିଥାନ୍ତୁ। ପାଦ ଯଦି ଭୂଇଁରେ ଲାଗିଗଲା, ତାହେଲେ ସେ ଡିସ୍କ୍ୱାଲିଫାଏ ହେଇଯିବ। ସେଠି ଆମର ପିଲା ଅଛନ୍ତି, ଦେଖୁଛନ୍ତି। ଆପଣ ଯେତେ ସ୍ଲୋରେ ଆସିବେ। ସ୍ଲୋରେ ଯିଏ ଆସିପାରିବ ସେ ହିଁ ଜିତିବ। ବଢ଼ିଆ ଖେଳ, ଆଟ୍ରାକ୍ସନ୍ ଖେଳ ଗୋଟେ। ପାଦ ଛୁଇଁଲା ମାନେ ଆମର ମାଟିକୁ ଡିସ୍କ୍ୱାଲିଫାଏ, ମାନେ ଆମର ସେ କଟିଯିବ। ଦେଖିବା କିଏ ଚାଳକ ମହୋଦୟ ଏତେ ସ୍ଲୋ କରିକି ଆସିପାରୁଛି, ଏଇଟା ଦେଖିବାର ଅଛି, ସମସ୍ତଙ୍କର ଦେଖିବାର ଅଛି। ବହୁତ ବଢ଼ିଆ ଖେଳ ଚାଲିଛି, ବହୁତ ବଢ଼ିଆ ଭାବରେ। ଦେଖିବା, ଚାରି ଜଣକୁ ତିନି ଜଣ ଅଛନ୍ତି। ଏଇ ବାଇକ୍ ସ୍ଲୋର କାପାସିଟି ହେଲା, ଯିଏ ସ୍ଲୋରେ ପହଞ୍ଚିବ, ସାରି ପୁରସ୍କାର ପାଇବ ସିଏ। ଯେତେ ସ୍ପିଡରେ ଆସିବ, ତୁମର ସିଲେକ୍ସନ ହେବ ନାହିଁ। ଯେତେ ସ୍ଲୋରେ ଆସିପାରିବ, ଲାଷ୍ଟରେ ଆସିବ, ସିଏ ହିଁ ପୁରସ୍କାର ପାଇବାର ବିଜେତା। ବହୁତ ବଢ଼ିଆ କମ୍ପିଟିସନ ଚାଲିଛି, ଲାଗୁଛି ଦି ଜଣଙ୍କ ଭିତରେ ଧମାଧମ କମ୍ପିଟିସନ ଚାଲିଛି। ଦେଖିବା କାହା କାହା ମଧ୍ୟରେ କାହାର ଭାଗ୍ୟରେ ବର୍ତ୍ତମାନ ହାତୀ ସୁନା କଳସୀ ଢାଳୁଛି। ଦେଖିବା, ଜଣେ ଯାହା ଆମ ତ ସେ ଡିସ୍କ୍ୱାଲିଫାଇ ହେଇଗଲା, ମତେ ଲାଗୁଛି ପୁରା।